ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚ ᱥᱮᱛᱟᱜ ᱥᱮᱛᱟᱜ ᱨᱮ ᱥᱤᱱᱜᱟᱸᱣ ᱟᱛᱳ ᱛᱮᱧ ᱦᱮᱡ ᱠᱟᱱᱟ, ᱩᱫᱟᱞᱜᱩᱲᱤ ᱡᱤᱞᱟ ᱨᱮ ᱢᱮᱱᱟᱜ ᱥᱤᱱᱜᱟᱸᱣ ᱟᱛᱳ᱾ ᱟᱨ ᱱᱚᱰᱮ ᱫᱚ ᱤᱧ ᱱᱟᱱᱟ, ᱢᱮᱛᱟᱜ ᱢᱮ, ᱤᱧ ᱵᱟᱵᱟ ᱨᱮᱱ ᱱᱤᱡᱮ ᱟᱡ ᱫᱤᱫᱤ, ᱚᱱᱮ ᱩᱱᱤ ᱦᱤᱨᱤ ᱟᱹᱞᱤᱧ ᱵᱟᱱᱟ ᱦᱚᱲ ᱞᱤᱧ ᱦᱮᱡ ᱠᱟᱱᱟ᱾ ᱟᱨ ᱩᱱᱤ ᱫᱚ ᱱᱚᱜᱼᱚ ᱱᱚᱣᱟ ᱚᱲᱟᱜ ᱨᱮᱜᱮᱭ ᱛᱟᱦᱮᱱ ᱠᱟᱱᱟ᱾ ᱟᱨ ᱱᱚᱰᱮ ᱜᱮᱠᱤᱱ ᱛᱟᱦᱮᱱ ᱠᱟᱱᱟ, ᱢᱟᱱᱮ ᱢᱤᱫ ᱠᱚᱲᱟ ᱢᱮᱱᱟᱭᱟ ᱟᱨ ᱩᱱᱠᱤᱱ ᱠᱤᱱ ᱛᱟᱦᱮᱱ ᱠᱟᱱᱟ᱾ ᱟᱨ ᱩᱱᱤ ᱦᱤᱨᱤ ᱜᱮ ᱟᱹᱞᱤᱧ ᱞᱤᱧ ᱦᱮᱡ ᱠᱟᱱᱟ᱾ ᱥᱚᱢᱚᱭ ᱥᱚᱢᱚᱭ ᱨᱮ ᱚᱱᱠᱟ ᱜᱮ ᱤᱧ ᱫᱚᱧ ᱦᱮᱡ ᱵᱟᱲᱟᱜᱼᱟ᱾ ᱟᱨ ᱚᱱᱠᱟ ᱜᱮ ᱪᱟᱭ ᱧᱩ ᱢᱤᱫ ᱵᱟᱨ ᱯᱚᱭᱥᱟ ᱠᱚᱧ ᱫᱚᱦᱚ ᱦᱚᱴᱚᱭᱟ᱾ ᱟᱫᱚ ᱫᱮᱞᱟ ᱩᱱᱤ ᱛᱩᱞᱩᱡ ᱤᱧ ᱜᱟᱞᱢᱟᱨᱟᱣ ᱞᱮᱱ ᱜᱮ᱾ ᱱᱮᱛᱟᱨ ᱫᱚ ᱪᱚ ᱢᱮᱫ ᱠᱚᱦᱚᱸ ᱟᱫ ᱪᱟᱵᱟᱭᱮᱱᱟ ᱵᱟᱝ? ᱛᱤᱱᱟᱹᱜ ᱪᱚᱢ ᱛᱟᱦᱮᱱᱟ? ᱩᱱᱟᱹᱜ ᱫᱤᱱᱤᱧ ᱛᱟᱦᱮᱸᱭᱮᱱᱟ᱾ ᱵᱟᱠᱷᱟᱡ ᱫᱚ᱾ ᱠᱚᱢ ᱫᱤᱱᱤᱧ ᱛᱟᱦᱮᱸᱭᱮᱱᱟ᱾ ᱵᱚᱭᱦᱟ ᱠᱚ ᱪᱟᱵᱟᱭᱮᱱᱟ᱾ ᱦᱮᱸ? ᱟᱨ ᱱᱟ ᱟᱞᱮ ᱱᱩᱠᱩ ᱜᱤᱫᱽᱨᱟᱹ ᱠᱚ ᱵᱟᱠᱚ ᱡᱟᱱᱟᱢ ᱠᱟᱱ ᱛᱟᱦᱮᱸ ᱠᱟᱱᱟ᱾ ᱩᱱᱠᱩ ᱠᱚ ᱦᱟᱲᱟᱢᱚᱜ ᱠᱟᱱᱟ᱾ ᱦᱮᱸ ᱛᱮ᱾ ᱤᱧ ᱜᱤᱧ ᱥᱟᱨᱮᱡ ᱠᱟᱱᱟ, ᱵᱟᱹᱱᱩᱜ ᱠᱚᱣᱟ ᱵᱩᱰᱷᱤ ᱦᱚᱲ ᱠᱚ, ᱦᱟᱲᱟᱢ ᱦᱚᱲ ᱦᱚᱸ ᱵᱟᱹᱱᱩᱜ ᱠᱚᱣᱟ, ᱵᱟᱹᱲᱤᱡ ᱪᱟᱵᱟᱭᱮᱱᱟ ᱠᱚ᱾ ᱦᱮᱸ᱾ ᱵᱟᱹᱱᱩᱜ ᱠᱚᱣᱟ᱾ ᱱᱩᱠᱩ ᱨᱮᱱ ᱦᱚᱸ ᱵᱟᱹᱱᱩᱭᱟ, ᱦᱟᱹᱱᱠᱩ ᱨᱮᱱ ᱦᱚᱸ ᱵᱟᱹᱱᱩᱭᱟ᱾ ᱢᱤᱫ ᱫᱤᱱ ᱜᱟᱱ ᱞᱮ ᱤᱫᱤ ᱢᱮᱭᱟ, ᱪᱟᱞᱟᱜ ᱟᱢ ᱥᱮ ᱵᱟᱝ? ᱪᱟᱞᱟᱣ ᱫᱚᱧ ᱪᱟᱞᱟᱜ ᱜᱮᱭᱟ ᱮᱱᱛᱮ, ᱟᱫᱚ ᱤᱱᱠᱟ ᱢᱤᱫ ᱫᱤᱱ ᱤᱫᱤ ᱟᱨᱦᱚᱸ ᱢᱤᱫ ᱫᱤᱱ ᱛᱟᱭᱚᱢ ᱟᱹᱜᱩ᱾ ᱤᱫᱤ ᱢᱮᱭᱟᱞᱮ ᱟᱨᱞᱮ ᱟᱹᱜᱩ ᱦᱚᱴᱚ ᱠᱟᱢᱟ᱾ ᱟᱢ ᱢᱚᱛᱚᱡ ᱫᱚ ᱵᱟᱝ᱾ ᱦᱮᱸ, ᱵᱟᱱᱟ ᱦᱚᱲ᱾ ᱤᱧ ᱵᱟᱵᱟ ᱛᱟᱵᱮᱱ ᱵᱮᱱ ᱧᱟᱯᱟᱢᱚᱜᱼᱟ᱾ ᱦᱮᱸ᱾ ᱩᱱᱤ ᱦᱚᱸ ᱵᱟᱭ ᱦᱤᱡᱩᱜᱼᱟ ᱟᱡ ᱢᱚᱛᱚ ᱫᱚ᱾ ᱩᱱᱤ ᱦᱚᱸ ᱦᱚᱲ ᱵᱷᱚᱨᱥᱟ ᱜᱮ᱾ ᱱᱤᱭᱟᱹ ᱫᱚ ᱤᱧᱟᱹᱜ ᱞᱩᱛᱩᱨ ᱵᱟᱭ ᱟᱸᱡᱚᱢᱟ᱾ ᱵᱟᱭ ᱟᱸᱡᱚᱢᱟ᱾ ᱢᱮᱫ ᱫᱚᱭ ᱧᱮᱧᱮᱞ ᱜᱮᱭᱟ, ᱞᱩᱛᱩᱨ ᱫᱚ ᱵᱟᱭ ᱟᱸᱡᱚᱢᱟ᱾ ᱦᱳᱭ, ᱧᱮᱞ ᱫᱚ ᱧᱮᱧᱮᱞ ᱠᱟᱱ ᱜᱮᱭᱟ᱾ ᱢᱮᱫ ᱫᱚ ᱢᱮᱱᱟᱜ ᱢᱮᱱᱟᱜ ᱛᱟᱭ ᱜᱮᱭᱟ, ᱦᱮᱸ᱾ ᱠᱟᱹᱢᱤ ᱵᱟᱲᱟ ᱫᱟᱲᱮᱭᱟᱜ ᱠᱟᱱᱟᱭ ᱛᱷᱚᱲᱟ ᱛᱷᱚᱲᱟ᱾ ᱤᱱᱠᱟ ᱛᱷᱚᱲᱟ ᱛᱷᱚᱲᱟ ᱵᱟᱲᱜᱮ ᱠᱚᱨᱮ ᱠᱟᱹᱢᱤ ᱵᱟᱲᱟᱭᱟ᱾ ᱠᱟᱹᱴᱤᱡ ᱠᱟᱹᱴᱤᱡᱟᱜ᱾ ᱵᱟᱝ, ᱠᱚᱲᱟ ᱢᱟ ᱠᱟᱹᱴᱤᱡ, ᱞᱟᱹᱴᱩ ᱞᱟᱹᱴᱩ᱾ ᱢᱟᱨᱟᱝᱵᱟ᱾ ᱦᱮᱸ, ᱩᱱᱤ ᱢᱟ ᱞᱟᱹᱴᱩ ᱩᱛᱟᱹᱨ᱾ ᱦᱮᱸ᱾ ᱟᱨ ᱛᱟᱞᱟᱭᱤᱡ ᱫᱚ ᱠᱟᱹᱴᱤᱡ ᱜᱮ ᱛᱟᱦᱮᱸ ᱠᱟᱱᱟ? ᱩᱱᱤ ᱦᱚᱸ ᱞᱟᱹᱴᱩ ᱜᱮ᱾ ᱛᱟᱞᱟᱭᱤᱡ ᱟᱨ ᱛᱟᱞᱟᱭᱤᱡ ᱟᱨ ᱞᱟᱹᱴᱩᱭᱤᱡ ᱫᱚ ᱞᱟᱹᱴᱩ ᱜᱮᱭᱟ ᱠᱤᱱ? ᱦᱮᱸ᱾ ᱟᱨ ᱥᱟᱺᱡᱽᱞᱟᱹᱭᱤᱡ ᱟᱨ ᱥᱟᱺᱡᱽᱞᱟᱹᱭᱤᱡ ᱟᱨ ᱩᱱᱤ ᱵᱟᱵᱟ ᱠᱟᱹᱴᱤᱡ᱾ ᱩᱱᱤ ᱜᱮ ᱠᱟᱹᱴᱤᱡᱼᱟ᱾ ᱩᱱᱠᱩ ᱫᱚ ᱞᱟᱹᱴᱩ ᱠᱚ ᱛᱟᱦᱮᱸ ᱠᱟᱱᱟ, ᱩᱱᱠᱩᱴᱟᱜ ᱫᱚ᱾ ᱩᱱᱠᱤᱱ ᱵᱟᱨ ᱦᱚᱲ ᱫᱚ᱾ ᱦᱮᱸ᱾ ᱠᱟᱹᱴᱤᱡ ᱨᱮᱱ ᱞᱟᱹᱴᱩᱭᱤᱡ ᱠᱟᱱᱟ᱾ ᱦᱮᱸ, ᱩᱱᱠᱩ ᱫᱚ ᱩᱱᱠᱤᱱ ᱜᱮ ᱠᱟᱹᱴᱤᱡ ᱠᱤᱱ᱾ ᱩᱱᱠᱤᱱ ᱵᱟᱨ ᱦᱚᱲ ᱜᱮ ᱞᱟᱹᱴᱩ ᱠᱤᱱ ᱛᱟᱦᱮᱸ ᱠᱟᱱᱟ᱾ ᱟᱨ ᱠᱩᱲᱤ ᱢᱟ ᱤᱧ ᱢᱚᱛᱚ ᱜᱮ᱾ ᱦᱮᱸ, ᱦᱮᱸ᱾ ᱤᱧ ᱢᱟ ᱵᱟᱹᱧ ᱧᱮᱞ ᱠᱟᱜ ᱢᱮ ᱛᱟᱦᱮᱱ, ᱛᱤᱦᱤᱧ ᱜᱮ ᱦᱚᱸᱜᱼᱚᱭ᱾ ᱠᱩᱲᱤ ᱫᱚ ᱤᱧ ᱢᱚᱛᱚ ᱜᱮᱭᱟ, ᱦᱮᱸ᱾ ᱵᱟᱹᱱᱩᱜ ᱠᱚᱣᱟ᱾ ᱪᱮᱫ ᱦᱚᱸ ᱵᱟᱹᱞᱤᱧ ᱟᱹᱜᱩᱣᱟᱫ ᱢᱮᱭᱟ, ᱦᱚᱸᱜᱼᱚ ᱱᱚᱣᱟ 100ᱧ ᱮᱢᱟᱭ ᱠᱟᱱᱟ᱾ ᱞᱟᱹᱰᱩ ᱦᱟᱸᱜ ᱮᱢ ᱡᱚᱢᱟ᱾ ᱞᱟᱹᱰᱩ᱾ 100 ᱜᱤᱧ ᱮᱢ ᱫᱟᱲᱮᱭᱟᱜ ᱢᱮᱭᱟ᱾ ᱪᱟᱞᱟᱣ ᱫᱟᱲᱮᱭᱟᱜ ᱠᱷᱟᱡ ᱦᱚᱸᱜᱼᱚᱭ ᱜᱤᱫᱽᱨᱟᱹ ᱠᱚ ᱠᱩᱞ ᱠᱟᱠᱚ ᱢᱮ ᱟᱹᱜᱩ᱾ ᱦᱮᱸ ᱠᱷᱟᱡ ᱫᱚ, ᱤᱱᱟᱹ ᱥᱮᱱᱴᱟᱨ ᱫᱚ ᱡᱟᱦᱟᱸ ᱞᱮᱠᱟᱛᱤᱧ ᱪᱟᱞᱟᱣ ᱫᱟᱲᱮᱭᱟᱜ ᱜᱮᱭᱟ᱾ ᱟᱫᱚ ᱢᱤᱫ ᱫᱤᱱ ᱦᱟᱸᱜ ᱤᱧ ᱤᱫᱤ ᱢᱮᱭᱟ᱾ ᱚᱠᱟ ᱦᱤᱞᱳᱜ ᱪᱚᱢ ᱤᱫᱤᱭᱤᱧ᱾ ᱚᱠᱟ ᱦᱤᱞᱳᱜ ᱪᱚ ᱟᱪᱠᱟᱧ ᱦᱤᱡᱩᱜᱼᱟ᱾ ᱚᱱᱠᱟ ᱵᱟᱭᱤᱠ ᱨᱮᱢᱟ ᱵᱟᱢ ᱫᱮᱡ ᱫᱟᱲᱮᱭᱟᱜᱼᱟ, ᱵᱟᱝ? ᱦᱮᱸ᱾ ᱵᱮᱴᱟᱨᱤ ᱜᱟᱹᱰᱤ ᱨᱮ᱾ ᱦᱮᱸ, ᱤᱱᱟᱹ ᱫᱚᱧ ᱫᱮᱡ ᱫᱟᱲᱮᱭᱟᱜ ᱜᱮᱭᱟ᱾ ᱴᱷᱤᱠ ᱜᱮᱭᱟ᱾ ᱛᱤᱱᱟᱹᱜ ᱵᱚᱪᱷᱚᱨ ᱜᱟᱱ ᱟᱫᱚᱢ ᱦᱩᱭᱱᱟ ᱟᱢ ᱫᱚ? ᱟᱭᱢᱟ ᱵᱚᱪᱷᱚᱨ ᱜᱤᱧ ᱦᱩᱭᱱᱟ, ᱟᱫᱚ ᱵᱟᱹᱧ ᱫᱤᱥᱟᱹᱭᱮᱫᱟ᱾ ᱛᱤᱱᱟᱹᱜ ᱵᱚᱪᱷᱚᱨ ᱵᱟᱝ ᱦᱩᱭᱮᱱ᱾ ᱦᱟᱲᱟᱢ ᱠᱚ ᱫᱤᱥᱟᱹᱭᱟ, ᱦᱮᱸ᱾ ᱪᱤᱠᱟ ᱵᱩᱡᱷᱟᱹᱣᱟᱢ, ᱦᱟᱝ? ᱦᱮᱸ᱾ ᱟᱹᱰᱤ ᱫᱤᱱ ᱢᱟ ᱵᱟᱠᱚ ᱚᱞ ᱫᱚᱦᱚᱭᱮᱫ ᱛᱟᱦᱮᱱ᱾ ᱵᱟᱝ᱾ ᱮᱱᱦᱚᱸ ᱡᱟᱹᱱᱤᱡ 80 ᱜᱟᱱ ᱫᱚᱢ ᱛᱤᱭᱳᱜ ᱠᱮᱫᱟ ᱥᱮ ᱪᱮᱫ? ᱚᱠᱚᱭ ᱵᱟᱰᱟᱭ ᱛᱮ᱾ ᱥᱚᱢᱚᱭ ᱨᱮᱞᱮ ᱦᱮᱡ ᱵᱟᱲᱟᱜᱼᱟ ᱦᱟᱸᱜ ᱚᱱᱠᱟ ᱜᱮ᱾ ᱟᱞᱮ ᱦᱚᱸ ᱵᱟᱞᱮ ᱥᱚᱢᱚᱭᱚᱜᱼᱟ ᱛᱷᱚᱨ᱾ ᱦᱤᱡᱩᱜ ᱵᱟᱲᱟ ᱦᱚᱸ ᱠᱟᱹᱢᱤ ᱵᱟᱲᱟ ᱦᱩᱭᱩᱜ ᱠᱟᱱᱟ᱾ ᱟᱨ ᱱᱤᱛ ᱦᱚᱸ ᱵᱟᱝ ᱥᱚᱢᱚᱭ ᱟᱨᱦᱚᱸ᱾